ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱷᱟᱨᱚᱛᱤ ᱦᱮᱢᱵᱨᱚᱢ ᱟᱨ ᱢᱟᱭᱟᱨᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱠᱮᱱᱫᱨᱤᱭᱚ ᱢᱚᱱᱛᱨᱤ ᱢᱟᱦᱫᱮᱨ ᱫᱚ ᱯᱚᱥᱪᱤᱢ ᱵᱚᱝᱜᱚ ᱨᱮᱭᱟᱜ ᱠᱷᱚᱲᱚᱜᱽᱯᱩᱨ ᱠᱷᱚᱱ ᱳᱰᱤᱥᱟ ᱨᱮᱭᱟᱜ ᱵᱷᱚᱫᱨᱚᱠ ᱫᱷᱟᱹᱵᱤᱡ ᱛᱮ ᱯᱩᱱᱟᱜ ᱨᱮᱞ ᱞᱟᱭᱤᱱ ᱨᱮᱱᱟᱜ ᱠᱟᱹᱢᱤᱭ ᱚᱱᱩᱢᱳᱫᱚᱱ ᱠᱟᱫᱟ᱾ ᱱᱟᱣᱟ ᱫᱤᱞᱞᱤ ᱨᱮ ᱛᱮᱦᱮᱧ ᱢᱚᱱᱛᱨᱤ ᱢᱟᱦᱫᱮᱨᱟᱜ ᱫᱩᱯᱲᱩᱵ ᱛᱟᱭᱱᱚᱢ ᱛᱚᱛᱛᱷᱚ ᱟᱨ ᱥᱚᱢᱯᱨᱚᱪᱟᱨ ᱢᱚᱱᱛᱨᱤ ᱢᱟᱱᱚᱛᱟᱱ ᱚᱥᱣᱤᱱᱤ ᱵᱳᱥᱱᱚᱵ ᱠᱷᱚᱵᱨᱮ ᱴᱷᱮᱱ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱠᱮᱫᱟ, ᱢᱚᱱᱛᱨᱤ ᱢᱟᱦᱫᱮᱨ ᱛᱮᱦᱮᱧ ᱢᱚᱬᱮ ᱜᱚᱴᱟᱝ ᱜᱩᱨᱩᱛᱛᱚᱯᱩᱨᱱᱚ ᱥᱤᱫᱽᱫᱷᱟᱱᱛᱚᱭ ᱦᱟᱛᱟᱣ ᱟᱠᱟᱫᱟ᱾ ᱚᱱᱟ ᱢᱩᱫᱽᱨᱮ ᱦᱮᱱᱟᱜ ᱟᱠᱟᱫᱟ ᱨᱮᱞ ᱨᱮᱱᱟᱜ ᱯᱩᱱᱭᱟ ᱟᱨ ᱢᱤᱫᱴᱟᱝ ᱥᱚᱲᱚᱠ ᱯᱨᱚᱠᱚᱞᱯᱚ᱾ ᱱᱚᱣᱟ ᱯᱨᱚᱠᱚᱞᱯᱚ ᱞᱟᱹᱜᱤᱫ ᱛᱮ 13,041 ᱠᱟᱨᱳᱲ ᱴᱟᱠᱟ ᱚᱱᱩᱢᱳᱫᱚᱱ ᱠᱟᱱᱟ᱾ ᱛᱚᱛᱛᱷᱚ ᱟᱨ ᱥᱚᱢᱯᱨᱚᱪᱟᱨ ᱢᱚᱱᱛᱨᱤ ᱢᱟᱱᱚᱛᱟᱱ ᱚᱥᱣᱤᱱᱤ ᱵᱳᱥᱱᱚᱵ ᱢᱮᱱ ᱟᱠᱟᱫᱟ ᱡᱮ ᱫᱤᱥᱚᱢ ᱨᱮᱭᱟᱜ ᱫᱷᱚᱱᱟᱨᱤ ᱠᱟᱴᱷᱟᱢᱳ ᱛᱚᱨᱟᱣ ᱨᱟᱠᱟᱵ ᱨᱮ ᱥᱟᱢᱟᱡᱤᱠ, ᱰᱤᱡᱤᱴᱟᱞ ᱟᱨ ᱯᱚᱨᱤᱠᱟᱴᱷᱟᱢᱳ ᱠᱷᱮᱛᱨᱚ ᱨᱮ ᱮᱱᱮᱯᱮᱢ ᱵᱤᱥᱮᱥ ᱜᱩᱨᱩᱛᱛᱚᱯᱩᱨᱱᱚ ᱵᱷᱩᱢᱤᱠᱟᱭ ᱯᱟᱞᱟᱣ ᱟᱠᱟᱫᱟ᱾ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱯᱩᱱᱟᱜ ᱵᱷᱟᱨᱚᱛ ᱥᱤᱝᱜᱟᱯᱩᱨ ᱢᱚᱱᱛᱨᱤ ᱯᱚᱨᱡᱟᱭ ᱨᱮᱱᱟᱜ ᱫᱩᱯᱲᱩᱵ ᱨᱮ ᱥᱮᱞᱮᱫᱚᱜ ᱞᱟᱹᱜᱤᱫ ᱛᱮ ᱛᱮᱦᱮᱧ ᱥᱤᱝᱜᱟᱯᱩᱨ ᱛᱮᱭ ᱥᱮᱱᱚᱜ ᱠᱟᱱᱟ᱾ ᱟᱡ ᱥᱟᱶᱛᱮ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ, ᱵᱤᱨᱤᱫ ᱟᱨ ᱵᱟᱹᱱᱤᱡᱽ ᱢᱚᱱᱛᱨᱤ ᱯᱤᱡᱩᱥ ᱜᱚᱭᱮᱞ, ᱤᱞᱮᱠᱴᱨᱚᱱᱤᱠᱥ ᱚ ᱛᱚᱛᱛᱷᱚ ᱯᱨᱚᱡᱩᱠᱛᱤ ᱢᱚᱱᱛᱨᱤ ᱡᱤᱛᱮᱱ ᱯᱨᱚᱥᱟᱫᱽ ᱛᱟᱠᱚ ᱦᱚᱸᱠᱚ ᱥᱮᱱ ᱛᱚᱨᱟᱜ ᱠᱟᱱᱟ ᱢᱮᱱᱛᱮ ᱵᱟᱰᱟᱭ ᱟᱠᱟᱱᱟ᱾ ᱵᱮᱥ ᱠᱤᱪᱷᱩ ᱜᱩᱨᱩᱛᱛᱚᱯᱩᱨᱱᱚ ᱵᱤᱥᱚᱭ ᱨᱮ ᱥᱤᱫᱽᱫᱷᱟᱱᱛᱚ ᱦᱟᱛᱟᱣ ᱞᱟᱹᱜᱤᱫ ᱛᱮ ᱯᱚᱱᱚᱛ ᱥᱚᱨᱠᱟᱨ ᱛᱮᱦᱮᱧ ᱟᱨᱦᱚᱸ ᱢᱤᱫ ᱫᱷᱟᱣ ᱢᱚᱱᱛᱨᱤ ᱢᱟᱦᱫᱮᱨ ᱨᱮᱭᱟᱜ ᱫᱩᱯᱲᱩᱵ ᱮ ᱠᱚᱨᱟᱣ ᱞᱟᱹᱜᱤᱫᱚᱜ ᱠᱟᱱᱟ᱾ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤᱭᱟᱜ ᱯᱟᱛᱟᱨ ᱥᱮᱫ ᱛᱮ ᱱᱚᱵᱟᱱᱱᱚ ᱨᱮ ᱱᱚᱣᱟ ᱫᱩᱯᱲᱩᱵ ᱨᱮ ᱥᱮᱴᱮᱨ ᱛᱟᱦᱮᱱ ᱞᱟᱹᱜᱤᱫ ᱛᱮ ᱯᱨᱚᱫᱷᱟᱱ ᱢᱚᱱᱛᱨᱤ ᱢᱟᱦᱫᱮᱨ ᱨᱮᱱ ᱥᱟᱱᱟᱢ ᱥᱚᱦᱮᱫ ᱠᱚ ᱦᱩᱠᱩᱢ ᱮᱢ ᱟᱠᱟᱱᱟ ᱢᱮᱱᱛᱮ ᱠᱷᱚᱵᱚᱨᱮ ᱵᱟᱰᱟᱭ ᱟᱠᱟᱱᱟ᱾ ᱫᱤᱥᱚᱢ ᱨᱮᱭᱟᱜ ᱚᱲᱟᱜ ᱨᱮᱱᱟᱜ ᱥᱮ ᱜᱨᱤᱦᱚᱥᱛᱷᱚ ᱯᱟᱭᱤᱯ ᱞᱟᱭᱤᱱ ᱫᱟᱨᱟᱭ ᱛᱮ ᱤᱥᱤᱱ ᱟᱨ ᱜᱮᱥ PNG ᱡᱚᱯᱚᱲ ᱥᱮᱴᱮᱨ ᱠᱟᱜ ᱡᱚᱥ ᱨᱮ ᱥᱚᱨᱠᱟᱨ ᱫᱚ ᱢᱤᱫᱴᱟᱝ ᱩᱛᱥᱟᱦᱚ ᱯᱨᱚᱠᱚᱞᱯᱚᱭ ᱚᱱᱩᱢᱳᱫᱚᱱ ᱟᱠᱟᱫᱟ᱾ ᱫᱟᱨᱟᱠᱟᱱ ᱪᱟᱸᱫᱚ ᱨᱮᱭᱟᱜ ᱯᱚᱭᱞᱟ ᱢᱟᱹᱦᱤᱛ ᱠᱷᱚᱱ ᱜᱮ ᱱᱚᱣᱟ ᱯᱨᱚᱠᱚᱞᱯᱚ ᱠᱟᱹᱢᱤ ᱨᱮ ᱞᱟᱹᱜᱩᱜᱼᱟ ᱢᱮᱱᱛᱮ ᱯᱮᱴᱨᱳᱞᱤᱭᱟᱢ ᱟᱨ ᱯᱨᱟᱠᱨᱤᱛᱤᱠ ᱜᱮᱥ ᱢᱚᱱᱛᱨᱚᱠ ᱮ ᱥᱚᱫᱚᱨ ᱟᱠᱟᱫᱟ᱾ ᱛᱟᱨᱟᱯᱤᱴ ᱨᱮᱭᱟᱜ ᱦᱳᱴᱮᱞ ᱨᱮ ᱥᱮᱸᱜᱮᱞ ᱡᱩᱰᱤ ᱨᱮᱱᱟᱜ ᱨᱮᱥ ᱟᱹᱣᱨᱤ ᱠᱟᱴᱟᱣ ᱛᱮᱜᱮ ᱠᱳᱞᱠᱟᱛᱟ ᱨᱮᱭᱟᱜ ᱱᱤᱭᱩ ᱢᱟᱨᱠᱮᱴ ᱨᱮᱱᱟᱜ ᱢᱤᱨᱡᱟ ᱜᱟᱞᱤᱵ ᱥᱴᱨᱤᱴ ᱨᱮᱱᱟᱜ ᱦᱳᱴᱮᱞ ᱨᱮ ᱥᱮᱸᱜᱮᱞ ᱡᱩᱰᱤ ᱨᱮ ᱜᱤᱫᱽᱨᱟᱹ ᱢᱮᱥᱟᱛᱮ ᱟᱨᱮ ᱡᱚᱱᱟ ᱟᱜ ᱜᱚᱡ ᱜᱷᱚᱴᱚᱱ ᱨᱮ ᱫᱩᱜ ᱫᱟᱨᱟᱢ ᱵᱮᱵᱚᱥᱛᱷᱟ ᱱᱤᱭᱟᱹ ᱯᱷᱮᱨ ᱠᱩᱠᱞᱤ ᱨᱟᱠᱟᱵ ᱟᱠᱟᱱᱟ᱾ ᱫᱚᱢᱠᱚᱞ ᱚᱯᱷᱤᱥ ᱥᱩᱨ ᱢᱚᱬᱮ ᱛᱟᱞᱟ ᱚᱱᱟ ᱫᱟᱞᱟᱱ ᱨᱮᱭᱟᱜ ᱯᱮ ᱛᱟᱞᱟ ᱨᱮ ᱦᱚᱞᱟ ᱛᱟᱞᱟ ᱧᱤᱫᱟᱹ ᱥᱮᱫ ᱛᱮ ᱥᱮᱸᱜᱮᱞ ᱫᱷᱚᱨᱟᱣ ᱞᱮᱱᱟ᱾ ᱫᱚᱢᱠᱚᱞᱟᱜ ᱯᱩᱱᱭᱟ ᱜᱟᱹᱰᱤ ᱥᱮᱴᱮᱨ ᱠᱟᱛᱮ ᱡᱩᱞ ᱥᱮᱸᱜᱮᱞ ᱠᱚ ᱤᱬᱤᱡ ᱟᱠᱟᱫᱟ᱾ ᱫᱷᱩᱣᱟᱹ ᱛᱮ ᱟᱨᱦᱚᱸ 16 ᱡᱚᱱᱟ ᱠᱚ ᱞᱚᱦᱚ ᱡᱩᱨᱤ ᱟᱠᱟᱱᱟ᱾ ᱩᱱᱠᱩᱣᱟᱜ ᱫᱚ ᱦᱟᱥᱯᱟᱛᱟᱞ ᱨᱮ ᱪᱤᱠᱤᱛᱥᱟ ᱪᱟᱞᱟᱜ ᱠᱟᱱ ᱛᱟᱠᱚᱣᱟ᱾ ᱱᱚᱣᱟ ᱜᱷᱚᱴᱚᱱ ᱨᱮ ᱠᱳᱞᱠᱟᱛᱟ ᱯᱩᱞᱤᱥ ᱫᱚ ᱵᱤᱥᱮᱥ ᱛᱚᱫᱚᱱᱛᱚᱠᱟᱨᱤ ᱫᱚᱞ ᱥᱤᱴ ᱮ ᱵᱮᱨᱮᱫ ᱟᱠᱟᱫᱟ᱾ ᱱᱚᱣᱟ ᱵᱮᱜᱷᱚᱴᱚᱱ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱜᱟᱹᱦᱤᱨ ᱫᱩᱠ ᱥᱚᱫᱚᱨ ᱥᱟᱶᱛᱮ ᱜᱚᱡ ᱟᱠᱟᱱ ᱜᱷᱟᱨᱚᱸᱡᱤᱭᱟᱹ ᱯᱨᱚᱛᱤ ᱥᱚᱢᱵᱮᱫᱚᱱᱟ ᱠᱚ ᱥᱚᱫᱚᱨ ᱟᱠᱟᱫᱟ᱾ ᱥᱟᱶ ᱥᱟᱶᱛᱮ ᱡᱚᱠᱷᱚᱢ ᱟᱠᱟᱱ ᱠᱚ ᱩᱱᱠᱩ ᱠᱚᱦᱚᱸ ᱩᱥᱟᱹᱨᱟ ᱛᱮᱠᱚ ᱵᱮᱥ ᱨᱩᱣᱟᱹᱲᱚᱜ ᱢᱟ ᱢᱮᱱᱛᱮ ᱪᱟᱸᱫᱚ ᱴᱷᱮᱱ ᱠᱚ ᱱᱮᱦᱚᱨ ᱟᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱯᱮ ᱢᱟᱦᱟ ᱨᱮᱭᱟᱜ ᱥᱟᱸᱜᱷᱟᱨ ᱨᱮ ᱜᱟᱯᱟ ᱱᱚᱣᱟ ᱯᱚᱱᱚᱛ ᱛᱮᱭ ᱦᱤᱡᱩᱜ ᱠᱟᱱᱟ᱾ ᱩᱛᱛᱚᱨ ᱵᱚᱝᱜᱚ ᱨᱮ ᱯᱨᱚᱥᱟᱥᱚᱱᱤᱠ ᱫᱩᱯᱩᱲᱩᱵ ᱥᱟᱶᱛᱮ ᱟᱭᱢᱟ ᱠᱟᱹᱢᱤ ᱯᱟᱱᱛᱷᱟ ᱨᱮ ᱥᱮᱞᱮᱫᱚᱜ ᱥᱟᱶ ᱥᱟᱶᱛᱮ ᱥᱤᱢᱟᱹ ᱱᱟᱠᱷᱟ ᱨᱮ ᱫᱩᱜ ᱫᱟᱨᱟᱢ ᱵᱮᱵᱚᱥᱛᱷᱟ ᱥᱮ ᱱᱤᱨᱟᱯᱚᱛᱛᱟ ᱥᱟᱶᱛᱮ ᱡᱚᱯᱚᱲ ᱵᱮᱥ ᱠᱤᱪᱷᱩ ᱯᱨᱚᱠᱚᱞᱯᱚ ᱡᱷᱤᱡ ᱥᱟᱹᱜᱩᱱ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ ᱥᱤᱸᱜᱮ ᱢᱟᱦᱟ 30 ᱢᱟᱹᱦᱤᱛ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱤᱱ ᱢᱟᱹᱱᱢᱤ ᱠᱚ ᱥᱟᱶᱛᱮᱭ ᱵᱷᱟᱜᱽ ᱦᱟᱹᱴᱤᱧᱟ᱾ ᱱᱚᱣᱟ ᱫᱚ ᱪᱟᱸᱫᱚᱠᱤᱭᱟᱹ ᱢᱚᱱ ᱠᱤ ᱵᱟᱛ ᱟᱠᱷᱲᱟ ᱨᱮᱭᱟᱜ 137 ᱟᱱᱟᱜ ᱯᱚᱨᱵᱚ᱾ ᱯᱟᱹᱴᱷᱩᱣᱟᱹ ᱠᱚᱣᱟᱜ ᱞᱟᱲᱟᱣᱱᱟ ᱥᱮ ᱟᱱᱫᱳᱞᱚᱱ ᱡᱮᱨᱛᱮ ᱡᱷᱟᱲᱠᱷᱚᱸᱰ ᱥᱚᱨᱠᱟᱨ ᱫᱚ ᱵᱮᱱᱮᱭᱟᱢ ᱨᱮᱱᱟᱜ ᱚᱡᱮᱛᱮ ᱦᱚᱞᱟ ᱧᱤᱫᱟᱹ 44 ᱜᱚᱴᱟᱝ ᱵᱟᱦᱟᱞᱤ ᱥᱮ ᱱᱤᱭᱳᱜᱽ ᱵᱤᱱᱤᱰ ᱨᱮᱱᱟᱜ ᱢᱤᱫᱴᱟᱝ ᱞᱤᱥᱴ ᱮ ᱵᱟᱹᱛᱤᱞ ᱟᱠᱟᱫᱟ᱾ ᱤᱨᱟᱹᱞ ᱜᱚᱴᱟᱝ ᱱᱳᱴᱤᱥ ᱡᱟᱹᱨᱤ ᱛᱟᱞᱟᱛᱮ ᱡᱷᱟᱲᱠᱷᱚᱸᱰ ᱯᱟᱵᱽᱞᱤᱠ ᱥᱟᱨᱵᱷᱤᱥ ᱠᱚᱢᱤᱥᱚᱱ ᱟᱨ 2014 ᱥᱟᱞ ᱠᱷᱚᱱ outsourcing TSR Data Processing Private Limited ᱟᱜ ᱦᱟᱛᱟᱣ ᱟᱠᱟᱱ ᱵᱤᱱᱤᱰ ᱠᱚ ᱱᱚᱣᱟ ᱵᱟᱹᱛᱤᱞ ᱞᱤᱥᱴ ᱨᱮ ᱦᱮᱱᱟᱜ ᱟᱠᱟᱫᱟ᱾ ᱵᱚᱝᱜᱳᱯ ᱥᱟᱹᱢᱩᱫᱽ ᱨᱮ ᱥᱤᱨᱡᱟᱹᱣ ᱟᱠᱟᱱ ᱜᱟᱹᱦᱤᱨ ᱩᱱᱟᱹᱣ ᱱᱚᱣᱟ ᱯᱚᱱᱚᱛ ᱠᱷᱚᱱ ᱯᱩᱨᱟᱹ ᱥᱚᱨᱟᱣ ᱠᱟᱛᱮ ᱱᱤᱛ ᱡᱷᱟᱲᱠᱷᱚᱸᱰ ᱯᱚᱱᱚᱛ ᱪᱮᱛᱟᱱ ᱨᱮ ᱢᱟᱸᱰᱨᱟᱣ ᱵᱟᱲᱟᱭ ᱠᱟᱱᱟ᱾ ᱛᱮᱦᱮᱧ ᱵᱷᱤᱛᱤᱨ ᱨᱮ ᱚᱱᱟ ᱨᱮᱱᱟᱜ ᱫᱟᱲᱮ ᱟᱨᱦᱚᱸ ᱠᱚᱢ ᱠᱟᱛᱮ ᱩᱱᱟᱹᱣ ᱨᱮ ᱯᱚᱨᱤᱱᱚᱛᱚ ᱫᱟᱲᱮᱭᱟᱜᱼᱟ᱾ ᱛᱚᱵᱮ ᱢᱳᱣᱥᱩᱢᱤ ᱚᱠᱠᱷᱚᱨᱮᱠᱷᱟ ᱥᱚᱠᱨᱤᱭᱚ ᱦᱮᱱᱟᱜ ᱛᱮ ᱫᱚᱠᱷᱤᱱ ᱵᱚᱝᱜᱚ ᱨᱮᱭᱟᱜ ᱩᱛᱛᱚᱨ ᱟᱨ ᱫᱚᱠᱷᱤᱱ 24 ᱯᱚᱨᱜᱚᱱᱟ, ᱠᱳᱞᱠᱟᱛᱟ, ᱦᱟᱣᱲᱟ, ᱯᱩᱨᱵᱚ ᱟᱨ ᱯᱚᱥᱪᱤᱢ ᱢᱮᱫᱤᱱᱤᱯᱩᱨ, ᱡᱷᱟᱲᱜᱨᱟᱢ ᱡᱮᱞᱟ ᱠᱚᱨᱮ ᱦᱟᱸᱰᱮ ᱱᱟᱰᱮ ᱦᱩᱰᱩᱨ ᱵᱤᱡᱽᱞᱤ ᱢᱮᱥᱟᱛᱮ ᱥᱮᱨᱢᱟ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱟᱵᱷᱟᱥ ᱮ ᱮᱢ ᱟᱠᱟᱫᱟ᱾ ᱩᱛᱛᱚᱨ ᱵᱚᱝᱜᱚ ᱨᱮᱱᱟᱜ ᱫᱚ ᱡᱚᱞᱯᱟᱭᱜᱩᱲᱤ ᱟᱨ ᱟᱞᱤᱯᱩᱨ ᱫᱩᱣᱟᱨ ᱡᱮᱞᱟ ᱨᱮ ᱡᱷᱚᱢᱚᱨ ᱡᱟᱹᱲᱤ ᱨᱮᱱᱟᱜ ᱥᱟᱥᱟᱝ ᱥᱚᱱᱛᱚᱨ ᱵᱟᱨᱛᱮ ᱦᱮᱱᱟᱜ ᱟᱠᱟᱫᱟ᱾ ᱰᱩᱨᱟᱱᱰ ᱠᱟᱯ ᱯᱷᱩᱴᱵᱚᱞ ᱨᱮ ᱛᱮᱦᱮᱧ ᱥᱤᱸᱜᱟᱹᱲ 7 ᱴᱟᱲᱟᱝ ᱥᱮᱫ ᱛᱮ ᱥᱚᱞᱴᱞᱮᱠ ᱨᱮᱭᱟᱜ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱯᱳᱭᱞᱳ ᱥᱮᱢᱤ ᱯᱷᱟᱭᱱᱮᱞ ᱢᱮᱪ ᱨᱮ ᱤᱥᱴ ᱵᱮᱝᱜᱚᱞ ᱟᱨ SC Delhi ᱠᱤᱱ ᱧᱟᱯᱟᱢᱟ᱾ ᱥᱤᱞᱚᱝ ᱨᱮᱭᱟᱜ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ᱜᱟᱯᱟᱱᱚᱜ ᱫᱚᱥᱟᱨ ᱥᱮᱢᱤ ᱯᱷᱟᱭᱱᱮᱞ ᱨᱮ ᱢᱳᱦᱚᱱ ᱵᱟᱜᱟᱱ ᱥᱩᱯᱟᱨ ᱡᱟᱭᱮᱱᱴᱥ ᱟᱨ ᱱᱚᱨᱛᱷ ᱤᱥᱴ ᱤᱭᱩᱱᱟᱭᱴᱮᱰ FC ᱠᱤᱱ ᱧᱟᱯᱟᱢᱟ᱾ ᱯᱷᱟᱭᱱᱮᱞ ᱢᱮᱪ ᱫᱚ ᱥᱤᱸᱜᱮ ᱢᱟᱦᱟ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱦᱩᱭᱩᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ আপনি আপনার শরীরে HIV আছে কিনা জানেন কি? জানতে হলে যোগাযোগ করুন আপনার কাছের সরকারি হাসপাতালের ICTC-তে। জেনে রাখুন, শুধুমাত্র HIV সংক্রমিত ব্যক্তির সঙ্গে অসুরক্ষিত বা বিনা কন্ডোমে যৌন মিলনে, অপরিশোধিত সূচ সিরিঞ্জের ব্যবহারে, অপরীক্ষিত রক্ত বা রক্তজাত দ্রব্যের সঞ্চালনে HIV সংক্রমিত গর্ভবতী মা থেকে তার সন্তানের মধ্যে HIV সংক্রমণ হতে পারে। সুতরাং HIV প্রতিরোধ করতে প্রত্যেকবার যৌন মিলনে কন্ডোমের সঠিক ব্যবহার করুন। সর্বদা নতুন সূচ সিরিঞ্জ ব্যবহার করুন। রক্তের প্রয়োজনে সর্বদা সরকার স্বীকৃত ব্লাড ব্যাংক থেকেই রক্ত গ্রহণ করুন। পরিবারে কেউ গর্ভবতী হলে নিকটবর্তী সরকারি হাসপাতালে নাম নথিভুক্ত করান। আরো বিস্তারিত জানতে ফোন করুন জাতীয় টোল ফ্রি নম্বর 1097-এ। পশ্চিমবঙ্গ রাজ্য এইডস প্রতিরোধ ও নিয়ন্ত্রণ সংস্থা কর্তৃক জনস্বার্থে প্রচারিত। ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱤᱦᱟᱹᱜ ᱞᱟᱜᱽᱲᱮ ᱥᱮᱨᱮᱧ᱾ ᱥᱮᱨᱮᱧ ᱨᱮᱫᱚ ᱪᱟᱸᱯᱟ ᱢᱩᱨᱢᱩ ᱟᱨ ᱵᱷᱟᱨᱚᱛᱤ ᱢᱩᱨᱢᱩ᱾ ᱡᱚᱢᱚ ᱨᱮ ᱡᱚᱢᱚ᱾ ᱵᱤᱡᱚᱭ ᱴᱩᱰᱩ ᱟᱨ ᱥᱟᱶᱛᱮᱱ ᱠᱚ ᱥᱟᱯᱲᱟᱣ ᱛᱮᱱᱟᱜ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱪᱟᱢᱯᱟ ᱢᱩᱨᱢᱩ ᱟᱨ ᱵᱷᱟᱨᱚᱛᱤ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ Mission for Integrated Development of Horticulture ᱵᱟᱵᱚᱛ ᱛᱷᱩᱛᱤ, ᱛᱷᱩᱛᱤᱭᱮᱫᱟᱭ ᱢᱤᱞᱚᱱ ᱪᱚᱸᱫᱽᱨᱚ ᱵᱮᱥᱨᱟ᱾ Mission for Integrated Development of Horticulture ᱥᱮ ᱥᱩᱥᱚᱝᱦᱚᱛᱚ ᱩᱫᱽᱫᱟᱱ ᱯᱟᱞᱚᱱ ᱢᱤᱥᱚᱱ ᱫᱚ ᱦᱩᱭᱩᱜ ᱠᱟᱱᱟ ᱡᱚ ᱵᱟᱦᱟ, ᱟᱲᱟᱜ ᱥᱟᱠᱟᱢ, ᱥᱟᱠ ᱥᱚᱵᱽᱡᱤ ᱥᱮ ᱵᱟᱲᱜᱮ ᱩᱛᱩ, ᱢᱚᱥᱞᱟ, ᱥᱚ ᱟᱱᱟᱜ ᱫᱟᱨᱮ ᱱᱟᱹᱲᱤ, ᱱᱟᱲᱠᱳᱞ, ᱠᱟᱡᱩ, ᱠᱳᱠᱳ, ᱢᱟᱫ ᱥᱟᱶᱛᱮ ᱩᱫᱽᱫᱟᱱ ᱯᱟᱞᱚᱱ ᱥᱮ ᱵᱟᱲᱜᱮ ᱵᱟᱜᱟᱱ ᱯᱟᱦᱴᱟ ᱨᱮᱱᱟᱜ ᱥᱟᱹᱨᱤ ᱩᱛᱟᱹᱨ ᱩᱛᱱᱟᱹᱣ ᱞᱟᱹᱜᱤᱫ ᱠᱮᱱᱫᱨᱚ ᱥᱚᱨᱠᱟᱨᱟᱜ ᱥᱚᱯᱚᱦᱚᱫ ᱯᱟᱱᱛᱷᱟ, ᱡᱟᱦᱟᱸ ᱨᱮ ᱜᱚᱲᱚ ᱥᱚᱯᱚᱦᱚᱫ ᱢᱮᱱᱛᱮ ᱵᱷᱟᱨᱚᱛ ᱥᱚᱨᱠᱟᱨ ᱫᱚ 85% ᱟᱨ ᱨᱟᱡᱽᱡᱚ ᱥᱚᱨᱠᱟᱨ ᱫᱚ 15% ᱛᱮᱜᱤᱧ ᱦᱟᱯᱟᱴᱤᱧᱚᱜᱼᱟ᱾ ᱥᱩᱥᱚᱝᱦᱚᱛᱚ ᱩᱫᱽᱫᱟᱱ ᱯᱟᱞᱚᱱ ᱢᱤᱥᱚᱱ ᱨᱮᱱᱟᱜ ᱡᱚᱥ ᱫᱚ ᱱᱚᱣᱟ ᱠᱟᱱᱟ, ᱱᱟᱱᱟ ᱦᱩᱱᱟᱹᱨ ᱨᱟᱡᱽᱡᱚ ᱨᱮ ᱱᱟᱱᱟ ᱦᱩᱱᱟᱹᱨ ᱯᱟᱱᱛᱷᱟ ᱵᱮᱣᱦᱟᱨ ᱦᱩᱭᱩᱜᱼᱟ᱾ ᱨᱟᱡᱽᱡᱚ ᱛᱟᱞᱟᱨᱮ ᱟᱯᱟᱱ ᱟᱹᱯᱤᱱ ᱦᱚᱭ ᱦᱤᱸᱥᱤᱫ, ᱫᱟᱜ ᱡᱟᱹᱲᱤ ᱵᱮᱲᱦᱟᱭ ᱛᱮ ᱯᱟᱱᱛᱷᱟ ᱠᱚ ᱵᱟᱪᱷᱱᱟᱣ ᱦᱩᱭᱩᱜᱼᱟ᱾ ᱜᱚᱵᱮᱥᱚᱱᱟ ᱨᱮᱱᱟᱜ ᱰᱟᱴᱟ, ᱱᱟᱦᱟᱜ ᱯᱨᱚᱡᱩᱠᱛᱤ ᱯᱟᱥᱱᱟᱣ, ᱞᱟᱦᱟᱱᱛᱤ ᱩᱫᱽᱜᱟᱹᱣ, ᱚᱨᱡᱚ ᱛᱟᱭᱚᱢ ᱟᱲᱟᱯᱟᱴᱟ, ᱫᱚᱦᱚ ᱛᱟᱭᱚᱢ ᱠᱤᱨᱤᱧ ᱟᱹᱠᱷᱨᱤᱧ, ᱱᱟᱱᱟ ᱦᱩᱱᱟᱹᱨ ᱨᱟᱡᱽᱡᱚ ᱨᱮᱜᱮ ᱵᱷᱮᱜᱟᱨ ᱵᱷᱮᱜᱟᱨ ᱢᱮᱱᱟᱜᱼᱟ᱾ ᱩᱫᱽᱫᱟᱱ ᱯᱟᱞᱚᱱ ᱨᱮᱱ ᱟᱵᱟᱫᱤᱭᱟᱹ ᱠᱚ ᱨᱟᱹᱥᱠᱟᱹ ᱥᱟᱞᱟᱜ ᱫᱳᱢᱮᱞ ᱫᱳᱢᱮᱞ ᱜᱟᱛᱮ ᱠᱟᱠᱚ᱾ ᱱᱩᱠᱩ ᱢᱩᱫᱽᱨᱮ Farmers Interest Group, FIG, Farmers Producer Organization, FPO, Farmers Producer Company, FPC᱾ ᱱᱚᱣᱟ ᱫᱚ ᱟᱵᱟᱫᱤᱭᱟᱹ ᱠᱚᱣᱟᱜ ᱠᱟᱹᱣᱰᱤ ᱟᱹᱨᱤ ᱢᱟᱯ ᱠᱟᱹᱴᱷᱤ ᱞᱟᱦᱟᱱᱛᱤ ᱛᱮ ᱜᱚᱲᱚ ᱥᱚᱯᱚᱦᱚᱫ ᱠᱚᱣᱟ᱾ ᱚᱱᱟ ᱠᱚ ᱢᱩᱫᱽᱨᱮ ᱟᱨᱡᱟᱣ, ᱵᱟᱹᱲᱛᱤ ᱟᱨᱡᱟᱣ, ᱠᱤᱥᱟᱹᱬ ᱟᱵᱟᱫᱤᱭᱟᱹ ᱠᱚᱣᱟᱜ ᱨᱳᱡᱽᱜᱟᱨ ᱟᱨ ᱱᱟᱯᱟᱭ ᱡᱚᱢᱟᱜ ᱱᱤᱨᱟᱯᱚᱛᱛᱟ ᱵᱟᱲᱦᱟᱣ᱾ ᱩᱫᱽᱫᱟᱱ ᱯᱟᱞᱚᱱ ᱨᱮ ᱟᱵᱟᱫ ᱵᱟᱲᱦᱟᱣ ᱥᱚᱯᱚᱦᱚᱫ ᱯᱟᱱᱛᱷᱟ, ᱦᱟᱨᱟ ᱯᱩᱨᱟᱹᱣ ᱢᱟᱹᱱᱢᱤ ᱥᱮ ᱡᱩᱵᱚᱠ ᱡᱩᱵᱚᱛᱤ ᱠᱚᱣᱟᱜ ᱠᱚᱨᱢᱚ ᱥᱚᱝᱥᱛᱷᱟᱱ ᱛᱮᱭᱟᱨ ᱨᱟᱠᱟᱵ, ᱜᱚᱴᱟ ᱵᱷᱟᱨᱚᱛ ᱫᱤᱥᱚᱢ ᱨᱮᱱ ᱩᱫᱽᱫᱟᱱ ᱯᱟᱞᱚᱱ ᱟᱵᱟᱫᱤᱭᱟᱹ ᱠᱚᱣᱟᱜ ᱠᱟᱹᱢᱤ ᱫᱟᱲᱮ ᱵᱟᱲᱦᱟᱣ, ᱱᱟᱣᱟ ᱱᱟᱣᱟ ᱵᱟᱲᱜᱮ ᱵᱟᱜᱟᱱ ᱛᱮᱭᱟᱨ ᱛᱟᱞᱟᱛᱮ ᱥᱚᱢᱯᱚᱫ ᱥᱮ ᱫᱷᱚᱱ ᱛᱮᱭᱟᱨ, ᱡᱮᱞᱮᱠᱟ ᱩᱞ, ᱯᱮᱭᱟᱨᱟ, ᱞᱮᱵᱩ, ᱢᱳᱥᱟᱢᱵᱤ, ᱠᱟᱡᱩ ᱵᱟᱫᱟᱢ, ᱠᱟᱭᱨᱟ, ᱥᱚᱯᱮᱫᱟ, ᱢᱟᱫᱟᱨᱜᱚᱢ, ᱡᱟᱹᱱᱩᱢ ᱮᱢᱟᱱ ᱠᱚ᱾ ᱢᱟᱨᱮ ᱡᱚ ᱫᱟᱨᱮ ᱟᱨ ᱠᱚᱢ ᱡᱚᱜ ᱠᱟᱱ ᱫᱟᱨᱮ ᱠᱚ ᱟᱹᱨᱩ ᱯᱷᱮᱨᱟᱣ, ᱡᱳᱭᱵᱚ ᱠᱨᱤᱥᱤ ᱨᱮᱱᱟᱜ ᱜᱩᱱᱚᱢᱟᱱ ᱥᱟᱵ ᱫᱚᱦᱚᱭ, ᱥᱮᱪ ᱟᱨ ᱜᱟᱹᱰᱭᱟᱹ ᱵᱟᱸᱫᱷ ᱫᱟᱨᱟ ᱛᱮᱭᱟᱨ ᱞᱟᱹᱜᱤᱫ ᱯᱚᱨᱤᱠᱟᱴᱷᱟᱢᱳ ᱛᱮᱭᱟᱨ, ᱩᱫᱽᱫᱟᱱ ᱯᱟᱞᱚᱱ ᱥᱮ ᱦᱚᱨᱴᱤᱠᱟᱞᱪᱟᱨ ᱟᱵᱟᱫ ᱨᱮ ᱢᱮᱥᱤᱱ ᱠᱚ ᱵᱮᱣᱦᱟᱨ, ᱛᱮᱨᱚᱢ ᱯᱟᱞᱟᱣ ᱥᱟᱶᱛᱮ ᱵᱟᱦᱟ ᱵᱟᱦᱟ ᱡᱚᱴᱮᱫ ᱛᱮ ᱡᱚ ᱛᱮᱭᱟᱨ ᱯᱚᱫᱽᱫᱷᱚᱛᱤ ᱥᱮᱬᱟ᱾ ᱯᱟᱱᱛᱷᱟ ᱥᱮ ᱯᱨᱚᱠᱚᱞᱯᱚ ᱠᱚᱫᱚ ᱦᱩᱭᱩᱜ ᱠᱟᱱᱟ ᱯᱨᱚᱴᱮᱠᱴᱮᱰ ᱠᱟᱞᱴᱤᱵᱷᱮᱥᱚᱱ ᱥᱮ ᱥᱩᱨᱚᱠᱠᱷᱤᱛᱚ ᱪᱟᱥ᱾ ᱚᱱᱟ ᱫᱚ ᱯᱚᱞᱤ ᱦᱟᱣᱩᱥ ᱠᱚ ᱢᱮᱛᱟᱜ ᱠᱟᱱᱟ᱾ 50 ᱵᱚᱨᱜᱚ ᱢᱤᱴᱟᱨ ᱦᱚᱭ ᱯᱟᱥᱱᱟᱜ ᱡᱟᱹᱨᱩᱲ, ᱱᱮᱪᱟᱨᱟᱞᱤ ᱵᱷᱮᱱᱴᱤᱞᱮᱴᱮᱰ, ᱫᱷᱟᱛᱚᱵᱚ ᱱᱚᱞ ᱵᱟ ᱡᱟᱦᱟᱸ ᱢᱮᱲᱦᱮᱫ ᱨᱮᱱᱟᱜ ᱠᱟᱱᱟ, ᱚᱱᱟᱨᱮ ᱥᱚᱨᱠᱟᱨ ᱯᱟᱦᱴᱟ ᱠᱷᱚᱱ ᱯᱨᱚᱛᱤ ᱵᱚᱨᱜᱚ ᱢᱤᱴᱟᱨ ᱨᱮ 530 ᱴᱟᱠᱟ ᱠᱟᱛᱮ ᱧᱟᱢᱚᱜᱼᱟ᱾ 200 ᱵᱚᱨᱜᱚ ᱢᱤᱴᱟᱨ ᱨᱮᱱᱟᱜ ᱦᱚᱭ ᱯᱟᱥᱱᱟᱜ ᱡᱮ ᱱᱮᱪᱟᱨᱟᱞᱤ ᱵᱷᱮᱱᱴᱤᱞᱮᱴᱮᱰ ᱢᱟᱴ ᱠᱷᱩᱱᱴᱤ ᱛᱮᱦᱚᱸ ᱛᱮᱭᱟᱨ ᱜᱟᱱᱚᱜᱼᱟ, ᱚᱱᱟ ᱨᱮᱫᱚ 225 ᱴᱟᱠᱟ ᱵᱚᱨᱜᱚ ᱢᱤᱴᱟᱨ ᱛᱮ ᱧᱟᱢᱚᱜᱼᱟ᱾ ᱥᱮᱰ ᱱᱮᱴ ᱵᱟ ᱪᱷᱟᱭᱟᱡᱟᱞ, 500 ᱵᱚᱨᱜᱚ ᱢᱤᱴᱟᱨ ᱫᱷᱟᱛᱚᱵᱚ ᱱᱚᱞ ᱥᱮ ᱢᱮᱲᱦᱮᱫ ᱨᱮᱱᱟᱜ, ᱚᱱᱟ ᱨᱮᱫᱚ 355 ᱴᱟᱠᱟ ᱠᱟᱛᱮ ᱧᱟᱢᱚᱜᱼᱟ᱾ 200 ᱵᱚᱨᱜᱚ ᱢᱤᱴᱟᱨ ᱨᱮᱭᱟᱜ ᱢᱟᱫ ᱨᱮᱱᱟᱜ, ᱚᱱᱟ ᱨᱮᱫᱚ 180 ᱴᱟᱠᱟ ᱠᱟᱛᱮ ᱧᱟᱢᱚᱜᱼᱟ᱾ ᱱᱚᱣᱟ ᱨᱮ ᱥᱚᱵᱽᱡᱤ, ᱵᱟᱦᱟ ᱪᱟᱥ ᱵᱟᱠᱷᱨᱟ ᱛᱮᱦᱚᱸ ᱥᱚᱨᱠᱟᱨᱟᱜ ᱚᱱᱩᱫᱟᱱ ᱧᱟᱢᱚᱜᱼᱟ᱾ ᱪᱮᱬᱮ ᱟᱨ ᱟᱨᱮᱞ ᱡᱟᱹᱲᱤ ᱨᱮ ᱡᱟᱞ ᱵᱮᱣᱦᱟᱨ, ᱡᱚ ᱡᱟᱹᱞᱤ ᱨᱮ ᱪᱮᱬᱮ ᱠᱚᱣᱟᱜ ᱱᱟᱦᱟᱪᱟᱨ ᱥᱮ ᱟᱨᱮᱞ ᱡᱟᱹᱲᱤ ᱛᱮ ᱡᱟᱛᱮ ᱡᱚ ᱵᱟᱦᱟ ᱠᱚ ᱟᱞᱚ ᱵᱟᱹᱲᱤᱡᱚᱜ ᱢᱟ, ᱚᱱᱟ ᱞᱟᱹᱜᱤᱫ ᱛᱮ ᱡᱟᱞ ᱵᱮᱣᱦᱟᱨ ᱵᱟᱠᱷᱨᱟ ᱛᱮ ᱯᱨᱚᱛᱤ ᱵᱚᱨᱜᱚ ᱢᱤᱴᱟᱨ ᱡᱟᱭᱜᱟ ᱞᱟᱹᱜᱤᱫ ᱛᱮ 17 ᱴᱟᱠᱟ 50 ᱯᱚᱭᱥᱟ ᱠᱟᱛᱮ ᱜᱚᱲᱚ ᱥᱚᱯᱚᱦᱚᱫ ᱧᱟᱢᱚᱜᱼᱟ᱾ ᱩᱫᱽᱫᱟᱱ ᱯᱷᱚᱥᱚᱞ ᱨᱮ ᱯᱚᱞᱤᱛᱷᱤᱱ ᱟᱪᱪᱷᱟᱫᱚᱱ ᱥᱮ ᱯᱞᱟᱥᱴᱤᱠ ᱢᱟᱞᱪᱤᱝ, ᱡᱟᱦᱟᱸ ᱫᱚ ᱪᱟᱥᱚᱜ ᱠᱟᱱᱟ, ᱡᱟᱦᱟᱸ ᱨᱮ ᱜᱷᱟᱥ ᱦᱩᱭᱩᱜ ᱠᱟᱱᱟ ᱥᱮ ᱡᱟᱦᱟᱸ ᱨᱮ ᱫᱟᱜ ᱮᱢ ᱠᱟᱛᱮ ᱫᱟᱜ ᱚᱴᱟᱝᱚᱜ ᱠᱟᱱᱟ, ᱚᱱᱟ ᱠᱚ ᱡᱟᱭᱜᱟ ᱨᱮ ᱯᱞᱟᱥᱴᱤᱠ ᱢᱟᱞᱪᱤᱝ ᱫᱚ ᱵᱮᱣᱦᱟᱨ ᱜᱟᱱᱚᱜᱼᱟ᱾ 25 ᱴᱚᱱ ᱨᱮᱱᱟᱜ ᱯᱮᱸᱭᱟᱡᱽ ᱥᱚᱝᱨᱚᱠᱷᱚᱱ ᱚᱲᱟᱜ, ᱡᱟᱦᱟᱸᱭ ᱠᱚ ᱪᱟᱹᱥᱤ ᱯᱮᱸᱭᱟᱡᱽ ᱠᱚ ᱪᱟᱥ ᱡᱚᱝ ᱠᱟᱱ ᱫᱚ ᱥᱮ ᱟᱠᱚᱣᱟᱜ ᱥᱚᱝᱨᱚᱠᱷᱚᱱ ᱵᱟᱝ ᱛᱟᱦᱮᱱ ᱠᱟᱱ ᱛᱟᱠᱚᱣᱟ, ᱚᱱᱟ ᱠᱚ ᱡᱟᱭᱜᱟ ᱯᱟᱦᱴᱟ ᱠᱷᱚᱱ ᱩᱱᱠᱩ ᱯᱮᱸᱭᱟᱡᱽ ᱥᱚᱝᱨᱚᱠᱷᱚᱱ ᱠᱚ ᱵᱮᱱᱟᱣ ᱞᱮᱠᱷᱟᱱ 27,500 ᱴᱟᱠᱟ ᱠᱟᱛᱮ ᱠᱚ ᱜᱚᱲᱚ ᱥᱚᱯᱚᱦᱚᱫ ᱠᱚ ᱧᱟᱢᱟ᱾ ᱠᱮᱸᱪᱚ ᱥᱟᱨ ᱥᱮ ᱞᱮᱸᱰᱮᱫ ᱥᱟᱨ ᱛᱮᱭᱟᱨ, ᱡᱟᱦᱟᱸ ᱨᱮᱱᱟᱜ ᱯᱤᱴ ᱫᱚ 7 ᱯᱷᱩᱴ, 3 ᱯᱷᱩᱴ, 1 ᱯᱷᱩᱴ ᱨᱮᱱᱟᱜ ᱯᱤᱴ ᱠᱚ ᱛᱮᱭᱟᱨ ᱞᱮᱠᱷᱟᱱ ᱥᱚᱨᱠᱟᱨ ᱯᱟᱦᱴᱟ ᱠᱷᱚᱱᱟᱜ 5,000 ᱠᱟᱛᱮ ᱯᱚᱭᱥᱟ ᱠᱚ ᱧᱟᱢᱟ᱾ ᱥᱢᱚᱞ ᱢᱟᱥᱨᱩᱢ ᱯᱨᱚᱰᱟᱠᱥᱚᱱ ᱤᱭᱩᱱᱤᱴ ᱥᱮ ᱡᱟᱦᱟᱸ ᱫᱚ ᱡᱷᱤᱱᱩᱠᱩᱴ ᱪᱟᱥ ᱠᱚ ᱢᱮᱛᱟᱜ ᱠᱟᱱᱟ, ᱚᱱᱟ ᱫᱚ 50 ᱯᱷᱩᱴ 20 ᱯᱷᱩᱴ ᱨᱮᱱᱟᱜ ᱚᱲᱟᱜ ᱛᱮᱭᱟᱨ ᱦᱩᱭᱩᱜᱼᱟ᱾ ᱚᱱᱟ ᱥᱟᱶᱛᱮ 500ᱴᱤ ᱵᱚᱞ ᱠᱚ ᱛᱮᱭᱟᱨᱟ᱾ ᱚᱱᱟ ᱠᱚ ᱵᱚᱞ ᱠᱚ ᱛᱮᱭᱟᱨ ᱞᱮᱠᱷᱟᱱ 33,250 ᱴᱟᱠᱟ ᱩᱱᱠᱩ ᱥᱟᱵᱥᱤᱰᱤ ᱠᱚ ᱧᱟᱢᱟ᱾ HDP ᱵᱷᱟᱨᱢᱤ ᱵᱮᱰ, ᱡᱟᱦᱟᱸ ᱫᱚ ᱦᱟᱭ ᱰᱮᱱᱥᱤᱴᱤ ᱯᱚᱞᱤᱤᱛᱷᱤᱞᱤᱱ ᱵᱷᱟᱨᱢᱤ ᱵᱮᱰ, 12 ᱯᱷᱩᱴ, 4 ᱯᱷᱩᱴ, 2 ᱯᱷᱩᱴ ᱨᱮᱱᱟᱜ ᱠᱟᱱᱟ᱾ ᱡᱟᱦᱟᱸᱭ ᱠᱚᱣᱟᱜ ᱡᱟᱭᱜᱟ ᱚᱵᱷᱟᱵᱽ ᱜᱮᱛᱟ ᱠᱚᱣᱟ, ᱩᱱᱠᱩ ᱦᱚᱸ ᱱᱚᱣᱟᱛᱮ ᱠᱮᱸᱪᱚ ᱥᱟᱨ ᱥᱮ ᱞᱮᱸᱰᱮᱫ ᱥᱟᱨ ᱫᱚᱠᱚ ᱛᱮᱭᱟᱨ ᱫᱟᱲᱮᱭᱟᱜᱼᱟ᱾ ᱱᱚᱣᱟ ᱫᱚ ᱥᱚᱨᱠᱟᱨ ᱯᱟᱦᱴᱟ ᱠᱷᱚᱱ ᱮᱢᱚᱜᱚᱜᱼᱟ᱾ 8 BHP ᱯᱚᱞᱤ ᱯᱟᱣᱟᱨ ᱴᱤᱞᱟᱨ, ᱱᱚᱣᱟ ᱫᱚ ᱠᱤᱨᱤᱧ ᱞᱮᱠᱷᱟᱱ ᱥᱚᱨᱠᱟᱨ ᱯᱟᱦᱴᱟ ᱠᱷᱚᱱᱟᱜ 75,000 ᱴᱟᱠᱟ ᱜᱚᱲᱚ ᱥᱚᱯᱚᱦᱚᱫ ᱧᱟᱢᱚᱜᱼᱟ᱾ ᱯᱮᱠ ᱦᱟᱣᱩᱥ ᱥᱮ ᱡᱚ ᱥᱚᱵᱽᱡᱤ ᱠᱚ ᱯᱮᱠᱮᱴ ᱚᱲᱟᱜ, ᱱᱟᱱᱟ ᱦᱩᱱᱟᱹᱨ ᱡᱚ ᱟᱨ ᱥᱚᱵᱽᱡᱤ ᱠᱚ ᱱᱚᱣᱟ ᱚᱲᱟᱜ ᱨᱮ ᱯᱮᱠᱤᱝ ᱠᱟᱛᱮ ᱵᱟᱦᱨᱮ ᱵᱟᱡᱟᱨ ᱨᱮ ᱯᱟᱴᱷᱟᱣ ᱞᱟᱹᱜᱤᱫ ᱚᱲᱟᱜ ᱵᱟᱠᱷᱨᱟ ᱛᱮ 2 ᱞᱚᱠᱷᱚ ᱴᱟᱠᱟ ᱠᱟᱛᱮ ᱜᱚᱲᱚ ᱥᱚᱯᱚᱦᱚᱫ ᱧᱟᱢᱚᱜᱼᱟ᱾ ᱦᱟᱭᱵᱨᱤᱰ ᱥᱚᱵᱽᱡᱤ ᱪᱟᱥ, ᱥᱮᱨᱢᱟ ᱨᱮᱱᱟᱜ ᱱᱟᱱᱟ ᱦᱩᱱᱟᱹᱨ ᱦᱚᱭ ᱦᱤᱸᱥᱤᱫ ᱨᱮ ᱦᱟᱭᱵᱨᱤᱰ ᱥᱚᱵᱽᱡᱤ ᱤᱛᱟᱹ ᱪᱟᱹᱥᱤ ᱠᱚ ᱞᱟᱹᱜᱤᱫ ᱫᱚᱯᱛᱚᱨ ᱯᱟᱦᱴᱟ ᱠᱷᱚᱱᱟᱜ ᱵᱤᱱ ᱠᱟᱹᱣᱰᱤ ᱛᱮ ᱧᱟᱢᱚᱜᱚᱜᱼᱟ᱾ ᱪᱟᱹᱥᱤ ᱠᱚ ᱟᱛᱮ ᱱᱟᱣᱟ ᱯᱨᱚᱡᱩᱠᱛᱤ ᱨᱮᱱᱟᱜ ᱥᱤᱠᱷᱱᱟᱹᱛ ᱪᱟᱞ ᱥᱮ ᱴᱨᱮᱱᱤᱝ ᱠᱚ ᱢᱮᱛᱟᱜᱼᱟ, ᱵᱤᱜᱽᱜᱟᱱ ᱵᱷᱤᱛᱛᱤᱠ ᱱᱟᱣᱟ ᱱᱟᱣᱟ ᱯᱨᱚᱡᱩᱠᱛᱤ ᱛᱟᱞᱟᱛᱮ ᱪᱟᱹᱥᱤ ᱠᱚ ᱵᱤᱱ ᱠᱟᱹᱣᱰᱤ ᱛᱮ ᱥᱤᱠᱷᱱᱟᱹᱛ ᱮᱢᱚᱜ, ᱱᱚᱣᱟ ᱠᱚ ᱥᱟᱶᱛᱮ ᱟᱭᱢᱟ ᱟᱭᱢᱟ ᱯᱟᱱᱛᱷᱟ ᱢᱮᱱᱟᱜᱼᱟ, ᱡᱟᱦᱟᱸᱛᱮ ᱪᱟᱹᱥᱤ ᱠᱚᱣᱟᱜ ᱟᱨᱛᱷᱚ ᱥᱟᱢᱟᱡᱤᱠ ᱩᱛᱱᱟᱹᱣ ᱟᱨᱦᱚᱸ ᱠᱮᱴᱮᱡᱚᱜ ᱛᱟᱠᱚᱣᱟ᱾ ᱥᱩᱥᱚᱝᱦᱚᱛᱚ ᱩᱫᱽᱫᱟᱱ ᱯᱟᱞᱚᱱ ᱩᱱᱱᱚᱭᱚᱱ ᱢᱤᱥᱚᱱ ᱥᱚᱯᱚᱦᱚᱫ ᱧᱟᱢ ᱞᱟᱹᱜᱤᱫ ᱛᱮ ᱪᱮᱫ ᱠᱚ ᱟᱹᱱ ᱟᱹᱨᱤ ᱢᱮᱱᱟᱜᱼᱟ? ᱡᱟᱦᱟᱸ ᱡᱮᱞᱟ ᱨᱮᱱ ᱵᱟᱥᱤᱱᱫᱟ ᱠᱟᱱᱟᱭ, ᱩᱱᱤ ᱫᱚ ᱚᱱᱟ ᱡᱮᱞᱟ ᱨᱮᱜᱮ ᱜᱚᱲᱚ ᱥᱚᱯᱚᱦᱚᱫ ᱮ ᱧᱟᱢᱟ ᱟᱨ ᱚᱱᱟ ᱡᱮᱞᱟ ᱨᱮᱱᱟᱜ ᱜᱮ ᱡᱟᱭᱜᱟ ᱥᱟᱶᱛᱮ ᱡᱟᱭᱜᱟ ᱨᱮᱱᱟᱜ ᱯᱨᱚᱢᱟᱱ ᱞᱮᱠᱟᱛᱮ ᱪᱟᱥ ᱟᱹᱭᱫᱟᱹᱨ ᱠᱟᱜᱚᱡᱽ ᱯᱚᱛᱨᱚ, ᱟᱵᱮᱫᱚᱱᱠᱟᱨᱤᱭᱟᱜ ᱥᱳᱭ ᱥᱟᱹᱵᱩᱫ, ᱟᱵᱮᱫᱚᱱ ᱯᱚᱛᱨᱚ ᱥᱟᱞᱟᱜ ᱡᱚᱢᱟ ᱮᱢ ᱦᱩᱭᱩᱜᱼᱟ᱾ ᱱᱚᱣᱟ ᱢᱤᱥᱚᱱ ᱨᱮ ᱥᱟᱱᱟᱢ ᱛᱷᱚᱠ ᱨᱮᱜᱮ 16% ᱛᱚᱯᱚᱥᱤᱞᱤ ᱡᱟᱹᱛᱤ, 8% ᱛᱚᱯᱚᱥᱤᱞᱤ ᱩᱯᱚᱡᱟᱹᱛᱤ, 30% ᱛᱤᱨᱞᱟᱹ ᱠᱚ ᱞᱟᱹᱜᱤᱫ ᱵᱟᱠᱷᱨᱟ ᱫᱚᱦᱚ ᱢᱮᱱᱟᱜᱼᱟ᱾ ᱟᱵᱮᱫᱚᱱᱠᱟᱨᱤ ᱠᱚ ᱩᱱᱠᱩ ᱞᱟᱹᱜᱤᱫ ᱯᱟᱱᱛᱷᱟ ᱥᱮ ᱯᱨᱚᱠᱚᱞᱯᱚ ᱧᱮᱞ ᱥᱮ ᱯᱚᱨᱤᱫᱚᱨᱥᱚᱱ ᱯᱚᱨᱡᱚᱵᱮᱠᱠᱷᱚᱱ ᱟᱨ ᱚᱱᱟ ᱛᱟᱭᱚᱢ ᱡᱮᱞᱟ ᱨᱮᱱᱟᱜ ᱵᱚᱨᱟᱫᱫᱚ ᱞᱮᱠᱟᱛᱮ ᱜᱚᱲᱚ ᱥᱚᱯᱚᱦᱚᱫ ᱮᱢ ᱨᱮᱱᱟᱜ ᱵᱷᱟᱵᱽᱱᱟ ᱪᱤᱱᱛᱟᱹ ᱦᱩᱭᱩᱜᱼᱟ᱾ ᱱᱚᱣᱟ ᱠᱚ ᱜᱚᱲᱚ ᱥᱚᱯᱚᱦᱚᱫ ᱫᱚ ᱵᱮᱝᱠ ᱠᱷᱚᱱᱟᱜ NEFT ᱛᱟᱞᱟᱛᱮ ᱠᱟᱹᱣᱰᱤ ᱪᱟᱞ ᱦᱩᱭᱩᱜᱼᱟ᱾ ᱢᱤᱢᱤᱫ ᱜᱚᱴᱟᱝ ᱟᱵᱮᱫᱚᱱᱠᱟᱨᱤ ᱠᱚ ᱱᱟᱱᱟ ᱦᱩᱱᱟᱹᱨ ᱯᱨᱚᱠᱚᱞᱯᱚ ᱞᱟᱹᱜᱤᱫ ᱵᱷᱮᱜᱟᱨ ᱵᱷᱮᱜᱟᱨ ᱟᱵᱮᱫᱚᱱ ᱯᱚᱛᱨᱚ ᱥᱮ ᱯᱷᱚᱨᱢ ᱯᱷᱤᱞᱟᱯ ᱞᱟᱜᱟᱜᱼᱟ᱾ ᱚᱱᱟᱨᱮ ᱢᱳᱵᱟᱭᱤᱞ ᱱᱟᱢᱵᱟᱨ ᱫᱚ ᱞᱟᱜᱟᱜ ᱜᱮᱭᱟ᱾ ᱟᱵᱮᱫᱚᱱ ᱯᱚᱛᱨᱚ ᱥᱮ ᱯᱷᱚᱨᱢ ᱠᱚᱫᱚ ᱡᱮᱨᱚᱠᱥ ᱦᱚᱸ ᱜᱟᱱᱚᱜ ᱜᱮᱭᱟ᱾ ᱱᱚᱣᱟ ᱟᱵᱮᱫᱚᱱ ᱯᱚᱛᱨᱚ ᱥᱮ ᱯᱷᱚᱨᱢ ᱫᱚ ᱡᱮᱞᱟ ᱩᱫᱽᱫᱟᱱ ᱯᱟᱞᱚᱱ ᱟᱫᱷᱤᱠᱟᱨᱤᱠ, ᱢᱚᱦᱚᱠᱩᱢᱟ ᱩᱫᱽᱫᱟᱱ ᱯᱟᱞᱚᱱ ᱟᱫᱷᱤᱠᱟᱨᱤᱠ, ᱯᱚᱧᱪᱟᱭᱮᱛ ᱥᱚᱢᱤᱛᱤ ᱚᱯᱷᱤᱥ ᱠᱚᱨᱮ ᱦᱚᱸ ᱧᱟᱢᱚᱜᱼᱟ᱾ ᱟᱯᱱᱟᱨᱛᱮ ᱯᱩᱨᱩᱱ ᱥᱮ ᱯᱷᱤᱞᱟᱯ ᱟᱠᱟᱫ ᱯᱷᱚᱨᱢ ᱫᱚ ᱟᱯᱱᱟᱨ ᱨᱮᱱ ᱯᱚᱧᱪᱟᱭᱮᱛ ᱯᱨᱚᱫᱷᱟᱱ, ᱯᱷᱤᱞᱰ ᱠᱚᱱᱥᱟᱞᱴᱮᱱᱴ ᱡᱟᱦᱟᱸ ᱫᱚ ᱵᱞᱚᱠ ᱨᱮ ᱦᱮᱱᱟᱜ ᱠᱚᱣᱟ, ᱵᱞᱚᱠ ᱨᱮᱱ BDO, panchayat ᱥᱚᱢᱤᱛᱤ ᱨᱮᱱ ᱥᱚᱵᱷᱟᱯᱚᱛᱤ ᱴᱷᱮᱱ ᱥᱳᱭ ᱥᱟᱹᱵᱩᱫ ᱠᱟᱛᱮ BDO ᱴᱷᱮᱱ ᱡᱚᱢᱟ ᱦᱩᱭᱩᱜᱼᱟ᱾ ᱚᱸᱰᱮ ᱠᱷᱚᱱ ᱱᱚᱣᱟ ᱯᱷᱚᱨᱢ ᱫᱚ ᱩᱫᱽᱫᱟᱱ ᱯᱟᱞᱚᱱ ᱨᱮᱭᱟᱜ ᱡᱮᱞᱟ ᱚᱯᱷᱤᱥ ᱨᱮ ᱪᱟᱞᱟᱜᱼᱟ᱾ ᱪᱟᱞᱟᱣᱛᱮ ᱚᱸᱰᱮ ᱠᱷᱚᱱ ᱜᱮ ᱠᱟᱹᱢᱤ ᱦᱚᱨᱟ ᱨᱮᱱᱟᱜ ᱟᱲᱟᱯᱟᱴᱟ ᱦᱩᱭᱩᱜᱼᱟ᱾ ᱚᱱᱟ ᱠᱚ ᱯᱷᱚᱨᱢ ᱡᱮᱞᱟ ᱯᱨᱚᱥᱟᱥᱚᱱ ᱴᱷᱮᱱ ᱪᱟᱞᱟᱣ ᱛᱟᱭᱚᱢ ᱥᱟᱱᱟᱢ ᱠᱚ ᱥᱟᱞᱟ ᱜᱚᱴᱟ ᱠᱟᱛᱮ ᱡᱮᱞᱟ ᱨᱮᱱ ᱩᱫᱽᱫᱟᱱ ᱯᱟᱞᱚᱱ ᱟᱫᱷᱤᱠᱟᱨᱤᱠ ᱠᱟᱹᱢᱤ ᱨᱮᱱᱟᱜ ᱰᱟᱝ ᱰᱷᱟᱹᱣᱨᱟᱹᱜ ᱥᱮ ᱣᱟᱨᱠ ᱚᱨᱰᱟᱨ ᱮ ᱮᱢᱚᱜᱼᱟ᱾ ᱚᱱᱟ ᱞᱮᱠᱟᱛᱮ ᱠᱟᱹᱢᱤ ᱫᱚ ᱦᱩᱭᱩᱜᱼᱟ᱾ ᱥᱟᱱᱟᱢᱟᱜ ᱵᱟᱲᱟᱭ ᱞᱟᱹᱜᱤᱫ ᱛᱮ ᱡᱮᱞᱟ ᱩᱫᱽᱫᱟᱱ ᱯᱟᱞᱚᱱ ᱟᱫᱷᱤᱠᱟᱨᱤᱠ, ᱢᱚᱦᱚᱠᱩᱢᱟ ᱩᱫᱽᱫᱟᱱ ᱯᱟᱞᱚᱱ ᱟᱫᱷᱤᱠᱟᱨᱤᱠ, ᱵᱞᱚᱠ ᱨᱮᱱ ᱯᱷᱤᱞᱰ ᱠᱚᱱᱥᱟᱞᱴᱮᱱᱴ, ᱵᱟᱝᱠᱷᱟᱱ BDO ᱟᱨ ᱵᱟᱝᱠᱷᱟᱱ ADO office ᱠᱚᱨᱮ ᱦᱚᱸ ᱪᱟᱞᱟᱣ ᱞᱮᱱᱠᱷᱟᱱ ᱱᱚᱣᱟ ᱨᱮᱱᱟᱜ ᱜᱚᱲᱚ ᱥᱚᱯᱚᱦᱚᱫ ᱥᱮ ᱩᱱᱠᱩ ᱱᱚᱣᱟ ᱫᱚ ᱛᱚᱞᱟᱥ ᱛᱩᱱᱠᱷᱤ ᱥᱟᱱᱟᱢ ᱞᱮᱠᱟᱱᱟᱜ ᱠᱷᱚᱵᱚᱨ ᱠᱚ ᱮᱢ ᱫᱟᱲᱮᱭᱟᱜᱼᱟ᱾ ᱯᱷᱚᱨᱢ ᱥᱟᱶᱛᱮ ᱪᱮᱫ ᱪᱮᱫ ᱡᱚᱢᱟ ᱞᱟᱜᱟᱜᱼᱟ? ᱟᱫᱷᱟᱨ ᱠᱟᱨᱰ ᱨᱮᱱᱟᱜ ᱡᱮᱨᱚᱠᱥ, ᱵᱷᱳᱴᱟᱨ ᱠᱟᱨᱰ ᱨᱮᱱᱟᱜ ᱡᱮᱨᱚᱠᱥ, ᱵᱮᱝᱠ ᱮᱠᱟᱣᱩᱱᱴ ᱨᱮᱱᱟᱜ ᱯᱳᱭᱞᱳ ᱥᱟᱠᱟᱢ ᱨᱮᱱᱟᱜ ᱡᱮᱨᱚᱠᱥ, ᱯᱮᱱ ᱠᱟᱨᱰ ᱡᱮᱨᱚᱠᱥ ᱡᱩᱫᱤ ᱛᱟᱦᱮᱱ ᱠᱷᱟᱱ, ᱡᱟᱭᱜᱟ ᱨᱮᱱᱟᱜ ᱯᱚᱨᱪᱟ ᱵᱟ ᱫᱚᱞᱤᱞ ᱨᱮᱱᱟᱜ ᱡᱮᱨᱚᱠᱥ, ᱡᱟᱹᱛᱤᱭᱟᱹᱨᱤ ᱥᱟᱨᱴᱤᱯᱷᱤᱠᱮᱴ ᱨᱮᱱᱟᱜ ᱡᱮᱨᱚᱠᱥ, ᱯᱷᱳᱱ ᱱᱚᱢᱵᱚᱨ ᱫᱚ ᱚᱞ ᱠᱟᱛᱮ ᱜᱮ ᱞᱟᱜᱟᱜᱼᱟ, ᱯᱷᱳᱴᱳ ᱢᱤᱫᱴᱮᱱ ᱫᱚ ᱪᱷᱤᱴᱟᱹᱣ ᱞᱟᱜᱟᱜᱼᱟ᱾ ᱥᱟᱱᱟᱢ ᱡᱮᱨᱚᱠᱥ ᱠᱚᱯᱤ ᱨᱮᱜᱮ ᱟᱯᱱᱟᱨᱟᱜ ᱥᱳᱭ ᱫᱚ ᱞᱟᱜᱟᱜᱼᱟ᱾ ᱯᱚᱥᱪᱤᱢ ᱵᱚᱝᱜᱚ ᱨᱮᱱᱟᱜ ᱠᱚᱢ ᱵᱮᱥᱤ ᱥᱟᱱᱟᱢ ᱡᱮᱞᱟ ᱨᱮ ᱱᱚᱣᱟ ᱯᱟᱱᱛᱷᱟ ᱫᱚ ᱞᱤᱛᱟᱹᱲ ᱢᱮᱱᱟᱜ ᱨᱮᱦᱚᱸ, ᱯᱚᱥᱪᱤᱢᱟᱧᱪᱚᱞ ᱨᱮᱱᱟᱜ ᱡᱮᱞᱟ ᱠᱚᱨᱮ ᱫᱚ ᱱᱟᱦᱟᱜ ᱫᱚ ᱱᱚᱣᱟ ᱯᱟᱱᱛᱷᱟ ᱟᱨᱦᱚᱸ ᱱᱟᱯᱟᱭ ᱞᱮᱠᱟᱛᱮ ᱯᱟᱹᱣᱲᱤ ᱜᱤᱰᱤ ᱟᱠᱟᱫᱟ᱾ ᱱᱚᱣᱟ ᱯᱟᱱᱛᱷᱟ ᱨᱮ ᱵᱷᱚᱨᱥᱟ ᱯᱟᱹᱛᱭᱟᱹᱣ ᱠᱟᱛᱮ ᱩᱫᱽᱫᱟᱱ ᱯᱟᱞᱚᱱ ᱫᱚᱯᱛᱚᱨ ᱥᱟᱞᱟᱜ ᱯᱟᱱᱛᱮ ᱯᱟᱱᱛᱟ ᱛᱮ ᱠᱟᱹᱢᱤ ᱞᱮᱠᱷᱟᱱ ᱧᱩᱨ ᱜᱤᱰᱤ ᱟᱠᱟᱱ ᱯᱩᱲᱤᱭᱟᱹ ᱜᱚᱰᱟ, ᱵᱷᱤᱴᱟᱹ ᱴᱟᱺᱰᱤ ᱞᱮ ᱞᱮᱸᱜᱮᱡ ᱦᱟᱹᱞᱤ ᱦᱟᱹᱨᱭᱟᱹᱲ ᱛᱮ ᱫᱟᱞᱠᱮ ᱫᱟᱞᱮᱜᱼᱟ, ᱥᱟᱶᱛᱮ ᱦᱟᱨᱟ ᱯᱩᱨᱟᱹᱣ ᱟᱠᱟᱱ ᱥᱮ ᱡᱩᱵᱚᱠ ᱡᱩᱵᱚᱛᱤ ᱠᱚᱣᱟᱜ ᱠᱟᱹᱢᱤ ᱠᱟᱹᱥᱱᱤ ᱦᱚᱸ ᱛᱮᱭᱟᱨ ᱨᱟᱠᱟᱵᱚᱜ ᱛᱮ ᱟᱹᱛᱩ ᱫᱤᱥᱚᱢ ᱨᱮᱱ ᱢᱟᱹᱱᱢᱤ ᱠᱚᱣᱟᱜ ᱠᱟᱹᱣᱰᱤ ᱟᱹᱨᱤ ᱟᱨ ᱵᱟᱧᱪᱟᱜ ᱰᱟᱦᱟᱨ ᱟᱹᱰᱤ ᱜᱟᱱ ᱜᱮ ᱨᱤᱞᱤᱯᱷ ᱞᱮᱫ ᱛᱟᱠᱚᱣᱟ᱾ Mission for Integrated Development of Horticulture ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱢᱤᱞᱚᱱ ᱪᱚᱸᱫᱽᱨᱚ ᱵᱮᱥᱨᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱵᱮᱨᱢᱟ ᱨᱟᱠᱟᱵ ᱯᱤᱨᱤᱞ ᱯᱤᱨᱤᱞ ᱤᱧ ᱫᱚᱧ ᱫᱮᱡ ᱟᱠᱟᱱᱟ ᱫᱟᱹᱣᱲᱟᱹ ᱪᱮᱛᱟᱱ᱾ ᱤᱧ ᱫᱚᱧ ᱫᱮᱡ ᱟᱠᱟᱱᱟ ᱫᱟᱹᱣᱲᱟᱹ ᱪᱮᱛᱟᱱ᱾ ᱫᱟᱹᱣᱲᱟᱹ ᱪᱮᱛᱟᱱ ᱠᱷᱚᱱᱤᱧ ᱵᱮᱸᱜᱮᱫ ᱧᱟᱯᱟᱢᱮᱱᱟ᱾ ᱥᱮᱫᱟᱭ ᱜᱟᱛᱮ ᱧᱟᱢᱮᱫᱟ ᱦᱤᱨᱤ ᱴᱚᱲᱚ᱾ ᱢᱚᱛᱤᱞᱟᱞ ᱦᱟᱸᱥᱫᱟ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱤᱱᱴᱤᱜᱨᱮᱴᱮᱰ ᱯᱨᱚᱥᱮᱥᱤᱝ ᱰᱮᱵᱷᱞᱚᱯᱢᱮᱱᱴ ᱥᱠᱤᱢ ᱵᱟᱵᱚᱛ ᱛᱷᱩᱛᱤ, ᱛᱷᱩᱛᱤᱭᱟᱭ ᱫᱩᱨᱜᱟᱫᱟᱥ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱨᱟᱱᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱵᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾